ᱤᱧ ᱞᱟᱹᱭ ᱢᱟ, ᱵᱟᱵᱟᱨ ᱜᱚᱴᱮᱡ ᱯᱮᱱᱴ ᱦᱚᱨᱚᱜ ᱤᱫᱤ ᱠᱟᱛᱮ ᱥᱟᱵ ᱛᱤᱱᱟᱹᱜ ᱫᱚᱝ ᱦᱩᱭᱩᱜ ᱠᱟᱱᱟ, ᱫᱚᱝ ᱢᱟᱥᱮ᱾ ᱮᱠᱟᱞ ᱞᱟᱹᱭ ᱠᱟᱱᱟ ᱥᱤᱸᱫᱽᱨᱟᱹ ᱫᱟᱱ ᱴᱷᱮᱡ, ᱚᱱᱟ ᱢᱟ ᱫᱟᱜ ᱵᱟᱯᱞᱟ ᱦᱩᱭᱱᱟ, ᱮᱠᱟᱞ ᱥᱤᱸᱫᱽᱨᱟᱹ ᱫᱟᱱ ᱴᱷᱮᱡ, ᱮᱠᱟᱞ ᱰᱚᱝ, ᱮᱠᱟᱞ ᱛᱟᱢᱟᱥᱟ ᱠᱟᱱᱟ᱾ ᱠᱟᱞᱟ ᱵᱷᱮᱸᱫᱟᱲᱟ, ᱠᱟᱞᱟ ᱵᱷᱮᱸᱫᱟᱲᱟ᱾ ᱟᱨ ᱡᱟᱦᱟᱸᱭ ᱵᱤ ᱫᱩᱦᱟᱹ ᱥᱟᱞᱟᱜ ᱠᱟᱱᱟ, ᱩᱱᱟᱹᱜ ᱢᱚᱡᱽ ᱠᱚ ᱨᱩ ᱧᱟᱢᱮᱫ ᱠᱟᱱ, ᱫᱮᱞᱟ ᱠᱩᱴᱟᱹᱢ ᱥᱮᱡ, ᱫᱮᱞᱟ ᱠᱩᱴᱟᱹᱢ ᱥᱮᱡ᱾ ᱮᱠᱟᱞ ᱡᱷᱩᱢᱠᱟ, ᱱᱚᱝᱠᱟ ᱱᱮ ᱨᱩᱭᱫᱟ ᱚᱱᱟ ᱵᱟᱴᱟ ᱵᱟᱞᱟ᱾ ᱩᱱᱤ ᱢᱮᱱᱫᱟ, "ᱵᱟᱝ, ᱵᱟᱝ᱾" ᱟᱨᱮ ᱵᱟᱥ! ᱮᱠᱟᱞᱮ ᱢᱮᱱᱫᱟ, "ᱵᱟᱝ, ᱵᱟᱝ, ᱵᱟᱝ, ᱵᱟᱝ᱾" ᱟᱨ ᱴᱟᱢᱟᱠ ᱨᱮ ᱫᱮᱞᱟ ᱴᱟᱺᱰᱤ ᱥᱮᱫ ᱨᱮᱜᱮ, ᱦᱟᱱᱟᱴᱟᱜ ᱠᱷᱮᱛ ᱥᱮᱫ ᱨᱮ᱾ ᱦᱳᱭ ᱛᱚ, ᱦᱳᱭ ᱛᱚ᱾ ᱫᱮᱞᱟ ᱴᱟᱺᱰᱤ ᱨᱮ, ᱫᱮᱞᱟ ᱴᱟᱺᱰᱤ ᱨᱮ᱾ ᱚᱠᱟ ᱞᱮᱠᱟ ᱰᱚᱢ ᱚᱸᱰᱮ ᱠᱚ ᱛᱟᱢᱟᱥᱟᱭ ᱜᱮᱭᱟ ᱛᱟᱞᱮ ᱠᱟᱱᱟ ᱥᱤᱸᱫᱽᱨᱟᱹ ᱫᱟᱱ ᱰᱚᱢ ᱤᱭᱟᱹ ᱴᱷᱮᱡ, ᱚᱱᱟ ᱠᱩᱞᱦᱤ ᱨᱮ᱾ ᱮᱠᱟ ᱪᱚᱴ ᱛᱮᱠᱚ ᱞᱚᱠᱟᱭᱫᱟ, ᱟᱨ ᱠᱚ ᱮᱠᱟᱞ ᱠᱚ ᱞᱚᱠᱟ ᱫᱟᱨᱟᱢ ᱫᱟ᱾ ᱚᱠᱟ ᱞᱮᱠᱟ ᱢᱤᱫᱴᱮᱡ ᱰᱚᱢ ᱫᱚ ᱮᱠᱟ ᱰᱚᱢ ᱚᱱᱟ ᱰᱷᱚᱞ ᱪᱮᱛᱟᱱ ᱨᱮ ᱮᱠᱟᱞ ᱠᱟᱴᱟᱭ ᱞᱟᱫᱮ ᱠᱮᱫ ᱛᱟᱭᱟ᱾ ᱟᱨᱮ ᱜᱩᱴᱷᱤᱨ ᱫᱟ᱾ ᱚᱠᱚᱭ ᱜᱩᱴᱷᱤᱨ? ᱚᱠᱟ ᱞᱮᱠᱟᱭ ᱜᱩᱴᱷᱤᱨ ᱫᱟ, ᱟᱡ ᱮ ᱜᱩᱴᱷᱟᱹᱲ ᱡᱚᱥᱮᱱ᱾ ᱩᱱᱤ ᱢᱤᱫ ᱜᱷᱟᱹᱲᱤᱡ ᱛᱤᱨ ᱢᱤᱨᱟᱹᱣ ᱦᱩᱭᱩᱜ ᱠᱟᱱᱟ᱾ ᱵᱩᱨᱩ ᱥᱟᱞᱟ᱾ ᱪᱮᱫ ᱮᱢ ᱢᱮᱱᱟ? ᱟᱨᱮ ᱩᱱᱟᱹᱜ ᱛᱟᱞ ᱦᱚᱸ ᱟᱞᱚᱯᱮ ᱞᱟᱜᱟᱣ ᱜᱮ, ᱦᱤᱥᱟᱹᱵ ᱨᱮᱭᱟᱜ ᱛᱟᱞ ᱞᱟᱜᱟᱣ ᱯᱮ᱾ ᱟᱞᱚ ᱢᱤᱞᱟᱹᱣ ᱦᱚᱪᱚᱭ ᱦᱟᱱᱛᱮ ᱧᱤᱨ ᱟᱹᱪᱩᱨᱚᱜ ᱯᱮ, ᱱᱚᱝᱠᱟ ᱛᱟᱢᱟᱥᱟᱭ ᱯᱮ᱾ ᱟᱫᱚ ᱩᱱᱟᱹᱜ ᱯᱚᱭᱥᱟᱢ ᱜᱩᱴᱷᱟᱹᱲᱚᱜᱼᱟ ᱟᱢ ᱜᱮ᱾ ᱟᱪᱪᱷᱟ, ᱴᱷᱤᱠ ᱜᱮᱭᱟ, ᱵᱟᱝ ᱪᱤᱠᱟᱹᱜ ᱠᱟᱱᱟ᱾ ᱱᱩᱭ ᱠᱩᱲᱤ ᱯᱚᱴᱟᱣ ᱦᱩᱭᱩᱜᱼᱟ, ᱛᱚᱵᱮ ᱤᱧᱟᱹᱜ ᱥᱚᱝᱥᱟᱨ ᱪᱟᱞᱟᱜᱼᱟ, ᱠᱷᱟᱡ ᱵᱟᱝ ᱪᱟᱞᱟᱜᱼᱟ᱾ ᱚᱱᱮ ᱠᱚ ᱢᱮᱱᱟ, ᱠᱩᱲᱤ ᱱᱤᱭᱟᱹ ᱠᱚᱲᱟ ᱠᱚ ᱟᱹᱪᱩᱨᱚᱜ ᱜᱮᱭᱟ᱾ ᱟᱪᱪᱷᱟ, ᱢᱤᱫᱴᱮᱡ ᱠᱟᱛᱷᱟᱧ ᱠᱩᱞᱤ ᱢᱮᱭᱟ, ᱧᱩᱛᱩᱢ ᱛᱟᱢ ᱫᱚ? ᱟᱫᱚ ᱤᱧᱟᱹᱜ ᱧᱩᱛᱩᱢ ᱵᱟᱰᱟᱭ ᱠᱟᱛᱮ ᱜᱮ᱾ ᱡᱚᱠᱷᱚᱱ ᱤᱧᱟᱹᱜ ᱜᱷᱟᱨᱚᱸᱡᱽ ᱨᱮ ᱤᱫᱤ ᱢᱮᱭᱟ, ᱟᱢᱟᱜ ᱧᱩᱛᱩᱢ ᱢᱮᱱ ᱠᱟᱛᱮᱧ ᱦᱚᱦᱚ ᱟᱢᱟ᱾ ᱚ, ᱟᱫᱚ ᱧᱩᱛᱩᱢ ᱢᱮᱱ ᱠᱟᱛᱮᱢ ᱦᱚᱦᱚᱣᱟᱹᱧᱟ ᱥᱮ ᱡᱩᱨᱤ ᱢᱮᱱ ᱠᱟᱛᱮᱢ ᱦᱚᱦᱚᱣᱟᱹᱧᱟ? ᱡᱩᱨᱤ ᱢᱮᱱ ᱠᱟᱛᱮᱧ ᱦᱚᱦᱚ ᱟᱢᱟ ᱫᱚ ᱪᱤᱞᱤᱭᱟ, ᱜᱤᱫᱟᱹᱨ ᱯᱤᱫᱟᱹᱨ ᱠᱚ ᱛᱟᱦᱮᱱ ᱠᱷᱟᱱ ᱫᱚ ᱛᱚ ᱜᱤᱫᱽᱨᱟᱹᱣᱟᱜ ᱧᱩᱛᱩᱢ ᱢᱮᱱ ᱠᱟᱛᱮᱧ ᱦᱚᱦᱚ ᱢᱮᱭᱟ᱾ ᱮ ᱥᱩᱱᱤᱛᱟ, ᱮ ᱜᱚᱜᱚ᱾ ᱦᱳᱭ᱾ ᱜᱤᱫᱟᱹᱨ ᱯᱤᱫᱟᱹᱨ ᱠᱚ ᱛᱟᱦᱮᱱ ᱠᱷᱟᱱ ᱫᱚ, ᱢᱟᱱᱮ, ᱜᱤᱫᱟᱹᱨ ᱯᱤᱫᱟᱹᱨᱟᱜ ᱧᱩᱛᱩᱢ ᱢᱮᱱ ᱠᱟᱛᱮᱧ ᱦᱚᱦᱚ ᱟᱢ ᱠᱮᱭᱟ᱾ ᱟᱫᱚ ᱱᱤᱛᱚᱜ ᱫᱚ ᱪᱤᱞᱤ ᱞᱮᱠᱟᱧ ᱦᱚᱦᱚ ᱟᱢᱟ? ᱡᱚᱠᱷᱚᱱ ᱟᱢ ᱟᱨ ᱤᱧ ᱞᱟᱝ ᱢᱤᱫ ᱴᱷᱮᱡᱚᱜᱼᱟ, ᱪᱤᱞᱤ ᱞᱮᱠᱟᱧ ᱦᱚᱦᱚ ᱟᱢᱟ? ᱦᱮᱸᱫᱟ ᱨᱮ᱾ ᱦᱳᱭ, ᱦᱳᱭ, ᱚᱱᱠᱟ ᱜᱮ, ᱦᱮᱸᱫᱟ ᱨᱮ᱾ ᱦᱮᱸᱫᱟ ᱡᱤ᱾ ᱡᱤ ᱫᱚ ᱵᱟᱝᱟ᱾ ᱦᱮᱸ? ᱡᱤ ᱫᱚ ᱵᱟᱝᱟ᱾ ᱟᱹᱜᱩ ᱜᱚᱫ ᱠᱟᱢ ᱚᱛᱮ᱾ ᱪᱮᱫ ᱤᱧ ᱟᱹᱜᱩᱭᱟ? ᱪᱮᱫ ᱮᱢ ᱟᱹᱜᱩᱭᱟ? ᱟᱫᱚ ᱡᱩᱨᱤ ᱯᱟᱹᱨᱤ ᱨᱮᱭᱟᱜ ᱠᱟᱛᱷᱟ ᱫᱚ ᱪᱮᱫ ᱮᱢ ᱵᱩᱡᱷᱟᱹᱣ ᱠᱮᱫᱟ ᱟᱢ? ᱤᱧ ᱢᱮᱛᱟᱢ ᱢᱮᱭᱟ ᱰᱷᱮᱠᱚᱡ ᱠᱷᱚᱡ ᱫᱟᱜ ᱟᱹᱜᱩ ᱜᱚᱫ ᱠᱟᱢ᱾ ᱟᱫᱚ ᱚᱱᱟ ᱢᱮᱛᱟᱧᱟ ᱛᱚᱵᱮ ᱛᱚ ᱟᱫᱚ ᱛᱤᱱᱟᱹᱜ ᱟᱹᱜᱩ ᱜᱚᱫ ᱠᱟᱜ, ᱪᱮᱫ ᱤᱧ ᱟᱹᱜᱩ ᱟᱢᱟ? ᱟᱪᱪᱷᱟ, ᱢᱤᱫᱴᱮᱡ ᱠᱟᱛᱷᱟ ᱫᱚᱦᱚᱭ ᱢᱮ, ᱟᱢ ᱤᱧ ᱥᱚᱸᱜᱮᱢ ᱡᱩᱨᱤᱜᱼᱟ ᱥᱮ ᱵᱟᱢ ᱡᱩᱨᱤᱜᱼᱟ? ᱤᱧ ᱥᱚᱸᱜᱮᱢ ᱵᱟᱯᱞᱟᱜᱼᱟ ᱥᱮ ᱵᱟᱢ ᱵᱟᱯᱞᱟᱜᱼᱟ? ᱪᱮᱫ ᱞᱮᱠᱟ ᱟᱫᱚᱧ ᱵᱟᱯᱞᱟᱜᱼᱟ? ᱪᱮᱫ ᱞᱮᱠᱟ ᱠᱚ ᱵᱟᱯᱞᱟᱜᱼᱟ? ᱠᱟᱛᱷᱟ ᱫᱚ ᱠᱟᱱᱟ, ᱟᱢᱤᱧ ᱤᱫᱤ ᱞᱟᱦᱟ ᱢᱮᱭᱟ, ᱛᱚᱵᱮ ᱟᱢ ᱨᱮᱱ ᱜᱚᱜᱚ ᱵᱟᱵᱟ ᱛᱚᱵᱮ ᱜᱮ ᱦᱚᱨ ᱰᱟᱦᱟᱨ ᱠᱚ ᱧᱮᱞᱟ, ᱱᱩᱠᱤᱱ ᱫᱚᱵᱚ ᱵᱟᱯᱞᱟ ᱜᱚᱫ ᱠᱟᱹᱠᱤᱱᱟ᱾ ᱟᱢᱤᱧ ᱤᱫᱤ ᱞᱮᱢ ᱠᱷᱟᱱ ᱜᱮ ᱜᱟᱹᱞᱛᱤ ᱦᱩᱭᱩᱜᱼᱟ᱾ ᱚ, ᱟᱫᱚ ᱱᱚᱝᱠᱟ ᱫᱚ ᱵᱟᱢ ᱢᱤᱛᱟᱹᱧᱟ, ᱰᱟᱭᱨᱮᱠᱴ ᱜᱮ ᱢᱤᱛᱟᱹᱧᱟ, ᱵᱟᱯᱞᱟ ᱫᱚ ᱚᱠᱚᱭ ᱥᱚᱸᱜᱮᱧ ᱵᱟᱯᱞᱟᱜᱼᱟ? ᱱᱚᱝᱠᱟ ᱨᱮᱢᱟ ᱵᱟᱭ ᱯᱚᱴᱟᱣ ᱵᱚᱭᱦᱟ᱾ ᱜᱟᱰᱟ ᱟᱲᱮ ᱪᱟᱞᱟᱣ ᱠᱟᱛᱮ ᱜᱮ ᱚᱱᱛᱮ ᱜᱮ ᱥᱩᱭᱩᱲ ᱥᱩᱭᱩᱲᱤᱧ ᱜᱚᱞᱟ, ᱛᱚᱵᱮ ᱠᱷᱟᱡ ᱜᱮ ᱵᱩᱡᱷᱟᱹᱜᱼᱟ᱾ ᱦᱮᱸ, ᱱᱚᱛᱮ ᱜᱮᱧ ᱦᱤᱡᱩᱜᱼᱟ᱾ ᱜᱟᱰᱟ ᱱᱟᱞᱟ ᱫᱟ ᱵᱩᱦᱮᱞᱚᱜᱼᱟ ᱥᱟᱜᱟᱲ ᱛᱟᱞᱟᱛᱮ᱾